ᱤᱧ ᱫᱚ 5 ᱫᱤᱱ ᱥᱮᱴᱮᱨᱤᱧ ᱛᱟᱦᱮᱱ ᱠᱟᱱᱟ᱾ ᱟᱨ ᱱᱚᱣᱟ ᱨᱮᱱᱟᱜ ᱡᱟᱭᱜᱟ ᱫᱚ ᱠᱟᱱᱟ ᱢᱮᱛᱟᱭᱡᱩᱲᱤ ᱜᱚᱥᱟᱭᱜᱟᱸᱣ᱾ ᱤᱧ ᱟᱥᱟᱢ ᱥᱮᱴᱮᱨᱤᱧ ᱛᱟᱦᱮᱱ ᱠᱟᱱᱟ, ᱡᱟᱦᱟᱸ ᱨᱮᱫᱚ All Adivasi Student Association of Assam ᱨᱮᱱ ᱢᱤᱫᱴᱟᱝ ᱯᱨᱳᱜᱨᱟᱢ ᱠᱚ ᱫᱚᱦᱚ ᱟᱠᱟᱫᱟ᱾ ᱟᱨ ᱱᱚᱣᱟ ᱯᱨᱳᱜᱨᱟᱢ ᱫᱚ ᱠᱟᱱᱟ 3, 4, 5᱾ ᱟᱫᱚ ᱤᱧ ᱫᱚ 5 ᱛᱟᱹᱨᱤᱠᱷ ᱥᱮᱴᱮᱨᱤᱧ ᱛᱟᱦᱮᱱ ᱠᱟᱱᱟ᱾ ᱟᱨ ᱱᱚᱣᱟ ᱨᱮᱱᱟᱜ ᱡᱟᱭᱜᱟ ᱫᱚ ᱠᱟᱱᱟ ᱢᱮᱛᱟᱭᱡᱩᱲᱤ ᱜᱚᱥᱟᱭᱜᱟᱸᱣ᱾ ᱛᱚ ᱟᱯᱮ ᱴᱷᱮᱱ ᱠᱷᱚᱱ ᱟᱥ ᱢᱮᱱᱟᱜᱼᱟ, ᱟᱯᱮ ᱥᱮᱴᱮᱨᱚᱜ ᱯᱮ, ᱤᱧ ᱥᱮᱴᱮᱨᱤᱧ ᱛᱟᱦᱮᱱ ᱠᱟᱱᱟ᱾ ᱟᱨ ᱠᱟᱡᱟᱠ ᱥᱮ ᱠᱟᱡᱟᱠ ᱱᱚᱣᱟ ᱯᱨᱳᱜᱨᱟᱢ ᱨᱮᱵᱚᱱ ᱨᱟᱹᱥᱠᱟᱹᱜᱼᱟ᱾ ᱟᱭᱢᱟ ᱥᱟᱨᱦᱟᱣ᱾ ᱤᱧ ᱟᱥᱟᱢ ᱥᱮᱴᱮᱨᱤᱧ ᱛᱟᱦᱮᱱ ᱠᱟᱱᱟ, ᱡᱟᱦᱟᱸ ᱨᱮᱫᱚ All Adivasi Student Association of Assam ᱨᱮᱱ ᱢᱤᱫᱴᱟᱝ ᱯᱨᱳᱜᱨᱟᱢ ᱠᱚ ᱫᱚᱦᱚ ᱟᱠᱟᱫᱟ᱾ ᱟᱨ ᱱᱚᱣᱟ ᱯᱨᱳᱜᱨᱟᱢ ᱫᱚ ᱠᱟᱱᱟ 3, 4, 5᱾ ᱟᱫᱚ ᱤᱧ ᱫᱚ 5 ᱛᱟᱹᱨᱤᱠᱷ ᱥᱮᱴᱮᱨᱤᱧ ᱛᱟᱦᱮᱱ ᱠᱟᱱᱟ᱾ ᱟᱨ ᱱᱚᱣᱟ ᱨᱮᱱᱟᱜ ᱡᱟᱭᱜᱟ ᱫᱚ ᱠᱟᱱᱟ ᱢᱮᱛᱟᱭᱡᱩᱲᱤ ᱜᱚᱥᱟᱭᱜᱟᱸᱣ᱾ ᱛᱚ ᱟᱯᱮ ᱴᱷᱮᱱ ᱠᱷᱚᱱ ᱟᱥ ᱢᱮᱱᱟᱜᱼᱟ, ᱟᱯᱮ ᱥᱮᱴᱮᱨᱚᱜ ᱯᱮ, ᱤᱧ ᱥᱮᱴᱮᱨᱤᱧ ᱛᱟᱦᱮᱱ ᱠᱟᱱᱟ᱾ ᱟᱨ ᱠᱟᱡᱟᱠ ᱥᱮ ᱠᱟᱡᱟᱠ ᱱᱚᱣᱟ ᱯᱨᱳᱜᱨᱟᱢ ᱨᱮᱵᱚᱱ ᱨᱟᱹᱥᱠᱟᱹᱜᱼᱟ᱾ ᱟᱭᱢᱟ ᱥᱟᱨᱦᱟᱣ᱾